ᱥᱟᱱᱟᱢ ᱠᱚ ᱡᱚᱦᱟᱨ, ᱥᱟᱱᱟᱢ ᱠᱚ ᱡᱚᱦᱟᱨ᱾ ᱤᱧ ᱜᱮ ᱨᱚᱜᱷᱩᱱᱟᱛᱷ ᱦᱮᱢᱵᱨᱚᱢ ᱥᱳᱱᱩ᱾ ᱟᱥᱟ ᱤᱧ ᱡᱷᱚᱛᱚ ᱦᱚᱲ ᱵᱮᱥ ᱨᱮᱜᱮ ᱯᱮ ᱛᱟᱦᱮᱸ ᱠᱚᱜᱼᱟ᱾ ᱡᱤᱵᱚᱱ ᱨᱮ ᱡᱷᱚᱛᱚ ᱦᱚᱲ ᱯᱟᱹᱛᱭᱟᱹᱣ ᱟᱠᱚ ᱢᱮ, ᱡᱷᱚᱛᱚ ᱦᱚᱲ ᱯᱟᱹᱛᱭᱟᱹᱣ ᱟᱠᱚ ᱢᱮ, ᱢᱮᱱᱠᱷᱟᱱ ᱱᱩᱠᱤᱱ ᱵᱟᱨ ᱦᱚᱲ ᱫᱚ ᱛᱤᱥ ᱨᱮᱦᱚᱸ ᱟᱞᱚᱢ ᱯᱟᱹᱛᱭᱟᱹᱣ ᱠᱤᱱᱟ᱾ ᱚᱠᱚᱭ ᱠᱤ ᱢᱤᱫ ᱫᱷᱟᱣ, ᱚᱠᱚᱭ ᱢᱤᱫ ᱫᱷᱟᱣ ᱟᱢ ᱫᱷᱳᱠᱟᱭ ᱮᱢ ᱟᱠᱟᱫ ᱢᱮᱭᱟ, ᱮᱲᱮ ᱟᱠᱟᱫ ᱢᱮᱭᱟ, ᱱᱤᱨᱟᱥ ᱟᱠᱟᱫ ᱢᱮᱭᱟ, ᱩᱱᱤ ᱛᱤᱥ ᱨᱮᱦᱚᱸ ᱟᱞᱚᱢ ᱯᱟᱹᱛᱭᱟᱹᱣ ᱟᱭᱟ᱾ ᱟᱨ ᱚᱠᱚᱭ ᱟᱢᱟᱜ ᱥᱟᱱᱛᱤ, ᱥᱩᱠ, ᱟᱢᱟᱜ ᱠᱚᱢᱡᱩᱨᱮ ᱢᱚᱱᱮᱭᱮᱫᱼᱟ, ᱩᱱᱤ ᱫᱚ ᱛᱤᱥ ᱨᱮᱦᱚᱸ ᱟᱞᱚᱢ ᱟᱹᱭᱠᱟᱹᱣᱮᱭᱟ᱾ ᱩᱭᱦᱟᱹᱨ ᱫᱚᱦᱚ ᱠᱟᱜ ᱢᱮ, ᱩᱭᱦᱟᱹᱨ ᱫᱚᱦᱚ ᱠᱟᱜ ᱢᱮ, ᱵᱟᱝ ᱨᱚᱦᱚᱲᱚᱜ ᱜᱷᱟᱣ ᱫᱚ ᱟᱯᱱᱟᱨ ᱜᱮᱠᱚ ᱮᱢᱚᱜᱼᱟ᱾ ᱟᱨ ᱚᱠᱚᱭ ᱢᱤᱫ ᱫᱷᱟᱣ ᱥᱩᱵᱤᱫᱷᱟᱹᱭ ᱮᱢ ᱟᱠᱟᱫ ᱢᱮᱭᱟ, ᱛᱤᱥ ᱨᱮᱦᱚᱸ ᱟᱞᱚᱢ ᱚᱥᱩᱵᱤᱫᱷᱟᱹᱭᱮᱭᱟ᱾ ᱟᱨ ᱚᱠᱚᱭ ᱚᱥᱩᱵᱤᱫᱷᱟᱹ ᱜᱮ ᱮᱢ ᱟᱠᱟᱫ ᱢᱮᱭᱟ, ᱫᱚᱦᱲᱟ ᱛᱤᱥ ᱦᱚᱸ ᱫᱟᱣ ᱜᱮ ᱟᱞᱚᱢ ᱮᱢᱟᱭᱟ᱾ ᱥᱟᱹᱜᱩᱱ ᱡᱚᱦᱟᱨ᱾